ᱟᱜᱟᱢ ᱰᱟᱦᱟᱨ ᱵᱷᱤᱭᱩᱣᱟᱨᱥ ᱠᱚ ᱥᱮ ᱧᱮᱧᱮᱞᱤᱭᱟᱹ ᱠᱚ, ᱥᱟᱱᱟᱢ ᱠᱚᱜᱮ ᱤᱧᱟᱹᱜ ᱡᱚᱦᱟᱨ᱾ ᱤᱧᱟᱹᱜ ᱧᱩᱛᱩᱢ ᱫᱚ ᱢᱟᱹᱡᱷᱤ ᱡᱩᱵᱽᱨᱟᱡᱽ ᱴᱩᱰᱩ, ᱤᱧ ᱫᱚ ᱨᱟᱡᱽᱫᱟ ᱢᱟᱹᱡᱷᱤ ᱵᱟᱵᱟ ᱠᱟᱹᱱᱟᱹᱧ᱾ ᱛᱮᱦᱮᱧ ᱫᱚᱵᱚᱱ ᱧᱮᱞᱟ ᱮᱴᱨᱚᱥᱤᱴᱤ ᱮᱠᱴ᱾ ᱮᱴᱨᱚᱥᱤᱴᱤ ᱮᱠᱴ ᱫᱚ ᱪᱮᱫ ᱠᱟᱱᱟ ᱟᱨ ᱱᱚᱣᱟ ᱪᱮᱫᱟᱜ ᱵᱮᱱᱟᱣ ᱫᱚᱨᱠᱟᱨ ᱮᱱᱟ ᱟᱨ ᱚᱱᱟᱨᱮ ᱪᱮᱫ ᱪᱮᱫ ᱯᱨᱟᱣᱫᱷᱟᱱ ᱠᱚ ᱢᱮᱱᱟᱜᱼᱟ᱾ ᱱᱚᱰᱮ ᱚᱞ ᱟᱠᱟᱱᱟ, The Scheduled Caste and the Scheduled Tribes Prevention of Atrocity Act 1989᱾ ᱢᱟᱱᱮ ᱫᱚ ᱱᱚᱣᱟ ᱦᱩᱭᱩᱜ ᱠᱟᱱᱟ ᱡᱮ ᱟᱹᱫᱤᱵᱟᱹᱥᱤ ᱠᱚ ᱥᱮ ᱦᱟᱨᱤᱡᱚᱱ ᱠᱚ ᱪᱮᱛᱟᱱ ᱨᱮ ᱡᱟᱦᱟᱸ ᱛᱤᱱᱟᱹᱜ ᱜᱮ ᱚᱛᱛᱟᱪᱟᱨ ᱪᱮ ᱱᱟᱦᱟᱪᱟᱨ ᱦᱩᱭᱩᱜ ᱠᱟᱱᱟ, ᱚᱱᱟ ᱫᱟᱨᱟᱢ ᱞᱟᱹᱜᱤᱫ ᱥᱮ ᱚᱱᱟ ᱦᱟᱹᱯᱤᱫ ᱞᱟᱹᱜᱤᱫ ᱱᱚᱣᱟ ᱮᱠᱴ ᱫᱚ᱾ ᱠᱟᱛᱷᱟ ᱫᱚ ᱱᱚᱣᱟ ᱨᱟᱠᱟᱵ ᱠᱟᱱᱟ ᱡᱮ ᱱᱚᱣᱟ ᱮᱠᱴ ᱫᱚ ᱵᱮᱱᱟᱣ ᱞᱟᱹᱜᱤᱫ ᱪᱮᱫᱟᱜ ᱫᱚᱨᱠᱟᱨ ᱮᱱᱟ? ᱵᱷᱟᱨᱚᱛ ᱨᱮ ᱟᱯᱟᱨ ᱠᱟᱥᱴ ᱠᱚ ᱫᱣᱟᱨᱟ, ᱡᱮ ᱟᱯᱟᱨ ᱠᱟᱥᱴ ᱠᱚ ᱫᱟᱨᱟᱭ ᱛᱮ ᱦᱟᱨᱤᱡᱚᱱ ᱠᱚ ᱥᱮ ᱟᱹᱫᱤᱵᱟᱹᱥᱤ ᱠᱚ ᱟᱹᱰᱤ ᱥᱚᱠᱛᱚ ᱠᱚ ᱴᱚᱨᱪᱟᱨ ᱠᱚᱣᱟ ᱥᱮ ᱟᱹᱰᱤ ᱥᱚᱠᱛᱚ ᱩᱱᱠᱩ ᱪᱮᱛᱟᱱ ᱨᱮ ᱱᱟᱦᱟᱪᱟᱨ ᱠᱚ ᱦᱩᱭᱩᱜᱼᱟ᱾ ᱡᱮᱞᱮᱠᱟ ᱟᱯᱟᱨ ᱠᱟᱥᱴ ᱟᱜ ᱠᱩᱧ ᱠᱷᱚᱱᱟᱜ ᱦᱟᱨᱤᱡᱚᱱ ᱠᱚ ᱫᱟᱜ ᱵᱟᱠᱚ ᱤᱫᱤ ᱫᱟᱲᱮᱭᱟᱜᱼᱟ᱾ ᱚᱱᱟ ᱨᱮᱭᱟᱜ ᱟᱹᱰᱤ ᱵᱮᱥᱴ ᱩᱫᱟᱦᱚᱨᱚᱱ ᱠᱟᱱᱟ ᱯᱨᱮᱢᱪᱚᱸᱫᱽ ᱟᱜ ᱢᱤᱫᱴᱤᱡ ᱠᱟᱹᱦᱱᱤ ᱴᱷᱟᱠᱩᱨ ᱠᱟ ᱠᱩᱣᱟᱸ᱾ ᱴᱷᱟᱠᱩᱨ ᱠᱟ ᱠᱩᱣᱟᱸ ᱨᱮ ᱱᱚᱣᱟ ᱢᱮᱱᱟᱜᱼᱟ ᱡᱮ ᱢᱤᱫᱴᱤᱡ ᱫᱚᱞᱤᱛ ᱥᱮ ᱦᱟᱨᱤᱡᱚᱱ ᱪᱮᱫ ᱞᱮᱠᱟ ᱨᱩᱣᱟᱹᱜ ᱛᱩᱞᱩᱡ ᱦᱚᱸ ᱟᱯᱟᱨ ᱠᱟᱥᱴ ᱟᱜ ᱠᱩᱧ ᱠᱷᱚᱱᱟᱜ ᱫᱟᱜ ᱵᱟᱭ ᱟᱹᱜᱩ ᱫᱟᱲᱮᱭᱟᱜᱼᱟ᱾ ᱱᱚᱝᱠᱟ ᱜᱮ ᱟᱹᱰᱤᱜᱟᱱ ᱟᱨᱦᱚᱸ ᱱᱟᱦᱟᱪᱟᱨ ᱚᱛᱛᱟᱪᱟᱨ ᱢᱮᱱᱟᱜᱼᱟ, ᱡᱮᱞᱮᱠᱟ ᱦᱟᱨᱤᱡᱚᱱ ᱠᱚ ᱟᱯᱟᱨ ᱠᱟᱥᱴ ᱟᱜ ᱚᱲᱟᱜ ᱠᱷᱚᱱᱟᱜ ᱩᱥᱩᱞ ᱚᱲᱟᱜ ᱫᱚ ᱵᱟᱠᱚ ᱵᱮᱱᱟᱣ ᱫᱟᱲᱮᱭᱟᱜᱼᱟ᱾ ᱫᱩ ᱥᱮ ᱛᱤᱱ ᱛᱟᱞᱟ ᱵᱤᱞᱰᱤᱝ ᱡᱩᱫᱤ ᱵᱮᱱᱟᱜᱼᱟ, ᱚᱱᱟ ᱦᱚᱸᱠᱚ ᱨᱟᱹᱯᱩᱫᱟ᱾ ᱡᱟᱦᱟᱸ ᱦᱚᱨᱛᱮ ᱟᱯᱟᱨ ᱠᱟᱥᱴ ᱠᱚᱠᱚ ᱪᱟᱞᱟᱜᱼᱟ, ᱚᱱᱟ ᱦᱚᱨᱛᱮ ᱦᱟᱨᱤᱡᱚᱱ ᱥᱮ ᱫᱚᱞᱤᱛ ᱠᱚ ᱪᱟᱞᱟᱜ ᱨᱮᱭᱟᱜ ᱚᱫᱷᱤᱠᱟᱨ ᱫᱚ ᱵᱟᱹᱱᱩᱜ ᱟᱹᱱᱤᱡ᱾ ᱡᱟᱦᱟᱸ ᱥᱠᱩᱞ ᱨᱮ ᱟᱯᱟᱨ ᱠᱟᱥᱴ ᱠᱚᱠᱚ ᱜᱤᱫᱽᱨᱟᱹ ᱠᱚᱠᱚ ᱯᱟᱲᱦᱟᱜᱼᱟ, ᱚᱱᱟ ᱥᱠᱩᱞ ᱨᱮ ᱦᱟᱨᱤᱡᱚᱱ ᱠᱚᱣᱟᱜ ᱫᱟᱹᱠᱷᱤᱞᱟ ᱞᱟᱹᱜᱤᱫ ᱚᱫᱷᱤᱠᱟᱨ ᱫᱚ ᱵᱟᱹᱱᱩᱜ ᱟᱱᱟ᱾ ᱪᱟᱯᱟᱠᱚᱞ ᱠᱚ, ᱡᱟᱦᱟᱸ ᱫᱚ ᱟᱯᱟᱨ ᱠᱟᱥᱴ ᱠᱚᱣᱟᱜ ᱠᱟᱱᱟ, ᱚᱸᱰᱮ ᱠᱷᱚᱱᱟᱜ ᱫᱟᱜ ᱟᱹᱜᱩ ᱦᱚᱸ ᱢᱟᱱᱟ ᱜᱮ ᱛᱟᱦᱮᱸ ᱠᱟᱱᱟ᱾ ᱟᱨ ᱥᱟᱶᱛᱮ ᱟᱨ ᱥᱟᱶᱛᱮ ᱟᱹᱫᱤᱵᱟᱹᱥᱤ ᱦᱟᱹᱨᱤᱡᱚᱱ ᱠᱚ ᱟᱹᱰᱤ ᱨᱚᱠᱚᱢ ᱠᱚ ᱵᱮᱤᱡᱽᱡᱚᱛ ᱠᱚᱣᱟ ᱠᱚ, ᱡᱮᱞᱮᱠᱟ, "अरे तुम जंगली है", "अरे तुम हरिजन है, अछूत है", ᱱᱚᱜᱼᱚ ᱱᱚᱝᱠᱟ ᱟᱹᱰᱤ ᱨᱚᱠᱚᱢᱟᱜ ᱱᱟᱦᱟᱪᱟᱨ, ᱚᱛᱛᱟᱪᱟᱨ ᱟᱹᱫᱤᱵᱟᱹᱥᱤ ᱟᱨ ᱦᱟᱹᱨᱤᱡᱚᱱ ᱠᱚ ᱪᱮᱛᱟᱱ ᱨᱮ ᱦᱩᱭᱩᱜᱚᱜᱼᱟ᱾ ᱚᱱᱟᱨᱮ ᱢᱤᱫ ᱵᱟᱨ ᱩᱫᱟᱦᱚᱨᱚᱱ ᱞᱤᱧ ᱞᱟᱹᱭᱟ ᱱᱟᱦᱟᱜ᱾ ᱡᱮᱞᱮᱠᱟ ᱨᱟᱢᱟᱱᱟᱛᱷᱯᱩᱨᱚᱢ ᱨᱟᱭᱚᱴ 1957, ᱚᱱᱟ ᱫᱚ ᱛᱟᱢᱤᱞᱱᱟᱰᱩ ᱨᱮ ᱦᱩᱭ ᱞᱮᱱᱟ᱾ ᱛᱟᱢᱤᱞᱱᱟᱰᱩ ᱨᱤᱱᱤᱡ ᱢᱤᱫᱴᱤᱡ ᱫᱚᱞᱤᱛ ᱮ ᱛᱟᱦᱮᱸ ᱠᱟᱱᱟᱭ, ᱮᱢᱟᱞᱚᱞ ᱥᱮᱠᱨᱟᱱ᱾ ᱩᱱᱤ ᱫᱚ ᱪᱷᱩᱣᱟᱪᱷᱩᱛᱟ ᱵᱤᱨᱳᱫᱷ ᱛᱮ ᱟᱹᱰᱤ ᱥᱚᱠᱛᱚ ᱟᱱᱫᱳᱞᱚᱱ ᱞᱟᱜᱼᱟᱭ᱾ ᱟᱨ ᱚᱱᱟ ᱟᱱᱫᱳᱞᱚᱱ ᱠᱷᱟᱹᱛᱤᱨ ᱩᱱᱤ ᱫᱚᱠᱚ ᱜᱚᱡ ᱠᱮᱫᱮᱭᱟ᱾ ᱟᱨ ᱚᱱᱟ ᱨᱮᱭᱟᱜ ᱯᱚᱨᱤᱱᱟᱢ ᱥᱚᱨᱩᱯ ᱛᱟᱢᱤᱞᱱᱟᱰᱩ ᱨᱮ ᱨᱟᱢᱟᱱᱟᱛᱷᱯᱩᱨᱚᱢ ᱨᱮ 1957 ᱨᱮ ᱨᱟᱭᱚᱴ ᱦᱩᱭ ᱞᱮᱱᱟ᱾ ᱚᱱᱠᱟᱜᱮ 1968 ᱨᱮᱭᱟᱜ ᱨᱟᱭᱚᱴ ᱡᱟᱦᱟᱸ ᱛᱟᱢᱤᱞᱱᱟᱰᱩ ᱨᱮ ᱦᱩᱭ ᱞᱮᱱᱟ, 42ᱴᱤ ᱫᱚᱞᱤᱛ ᱠᱚ ᱜᱚᱡ ᱞᱮᱫ ᱠᱚᱣᱟ᱾ ᱯᱩᱞᱤᱥ ᱯᱷᱟᱭᱨᱤᱝ ᱨᱮ, 1978 ᱨᱮ ᱯᱩᱞᱤᱥ ᱯᱷᱟᱭᱨᱤᱝ ᱨᱮ 10ᱴᱤ ᱟᱹᱫᱤᱵᱟᱹᱥᱤ ᱠᱚ ᱜᱚᱡ ᱞᱮᱱᱟ ᱟᱱᱫᱷᱨᱟ ᱯᱨᱚᱫᱮᱥ ᱨᱮ᱾ ᱚᱱᱠᱟᱜᱮ 1985 ᱨᱮ ᱵᱤᱦᱟᱨ ᱨᱮᱭᱟᱜ ᱥᱟᱦᱟᱵᱽᱜᱚᱸᱡᱽ, ᱱᱤᱛᱚᱜ ᱫᱚ ᱡᱟᱦᱟᱸ ᱡᱷᱟᱲᱠᱷᱚᱸᱰ ᱨᱮ ᱢᱮᱱᱟᱜᱼᱟ, ᱚᱸᱰᱮ ᱯᱩᱞᱤᱥ ᱯᱷᱟᱭᱨᱤᱝ ᱨᱮ 15 ᱡᱚᱱ ᱟᱹᱫᱤᱵᱟᱹᱥᱤ ᱠᱚ ᱜᱚᱡ ᱞᱮᱱᱟ᱾ ᱵᱤᱦᱟᱨ ᱨᱮᱭᱟᱜ ᱵᱮᱞᱪᱤ 1979 ᱨᱮ ᱢᱤᱫᱴᱤᱡ ᱨᱟᱭᱚᱴ ᱦᱩᱭ ᱞᱮᱱᱟ, ᱚᱸᱰᱮ ᱦᱚᱸ ᱟᱹᱰᱤᱜᱟᱱ ᱦᱟᱹᱨᱤᱡᱚᱱ ᱠᱚᱠᱚ ᱜᱚᱡ ᱞᱮᱱᱟ᱾ ᱚᱱᱠᱟᱜᱮ ᱯᱤᱯᱨᱟ ᱨᱮᱦᱚᱸ, ᱡᱟᱦᱟᱸ ᱵᱤᱦᱟᱨ ᱨᱮ ᱢᱮᱱᱟᱜᱼᱟ, 1980 ᱨᱮ ᱟᱹᱰᱤᱜᱟᱱ ᱫᱚᱞᱤᱛ ᱠᱚ ᱜᱚᱡ ᱞᱮᱫ ᱠᱚᱣᱟ᱾ ᱩᱛᱛᱚᱨ ᱯᱨᱚᱫᱮᱥ ᱨᱮᱭᱟᱜ ᱠᱟᱯᱷᱟᱞᱛᱟ ᱡᱟᱭᱜᱟ ᱦᱚᱨᱥ ᱨᱟᱭᱰᱤᱝ, ᱭᱟᱱᱤ ᱠᱤ ᱥᱟᱫᱚᱢ ᱨᱮ ᱫᱮᱡ ᱠᱟᱛᱮ ᱵᱟᱹᱨᱭᱟᱹᱛᱚᱜ ᱮ ᱪᱟᱞᱟᱣ ᱞᱮᱱᱟ, ᱚᱱᱟ ᱠᱷᱟᱹᱛᱤᱨ ᱚᱸᱰᱮ ᱦᱟᱹᱨᱤᱡᱚᱱ ᱠᱚ ᱜᱚᱡ ᱞᱮᱫ ᱠᱚᱣᱟ᱾ ᱟᱨ ᱱᱚᱣᱟ ᱜᱷᱚᱴᱚᱱᱟ ᱫᱚ ᱦᱩᱭ ᱞᱮᱱᱟ 1980 ᱨᱮ᱾ ᱚᱱᱠᱟᱜᱮ ᱢᱚᱫᱽᱫᱷᱚ ᱯᱨᱚᱫᱮᱥ ᱨᱮᱭᱟᱜ ᱢᱟᱱᱰᱟᱥᱳᱨ ᱨᱮ 1982 ᱨᱮ ᱟᱹᱰᱤᱜᱟᱱ ᱦᱟᱹᱨᱤᱡᱚᱱ ᱠᱚᱠᱚ ᱜᱚᱡ ᱞᱮᱫ ᱠᱚᱣᱟ᱾ ᱛᱚ ᱛᱮᱦᱮᱧ ᱩᱱᱟᱹᱜ ᱜᱟᱱ ᱮᱠᱴ ᱛᱟᱦᱮᱱ ᱛᱩᱞᱩᱡ ᱱᱚᱣᱟ ᱮᱠᱴ ᱫᱚ ᱪᱮᱫᱟᱜ ᱫᱚᱨᱠᱟᱨ ᱯᱟᱲᱟᱣ ᱮᱱᱟ? ᱡᱟᱦᱟᱸ ᱞᱮᱠᱟ Prevention of Civil Rights Act 1955, Indian Penal Code, ᱡᱟᱦᱟᱸ ᱫᱚ IPC ᱵᱚᱱ ᱢᱮᱱᱟ, ᱚᱱᱟ ᱠᱚ ᱫᱷᱟᱨᱟ ᱢᱮᱱᱟᱜᱼᱟ᱾ ᱤᱠᱷᱤᱡ, ᱱᱚᱣᱟ ᱠᱚ ᱠᱟᱹᱱᱩᱱ ᱟᱨ ᱱᱚᱣᱟ ᱠᱚ ᱫᱷᱟᱨᱟ ᱛᱟᱦᱮᱱ ᱛᱩᱞᱩᱡ ᱨᱮᱦᱚᱸ ᱟᱹᱫᱤᱵᱟᱹᱥᱤ ᱦᱟᱹᱨᱤᱡᱚᱱ ᱪᱮᱛᱟᱱ ᱨᱮ ᱡᱟᱦᱟᱸ ᱚᱛᱛᱟᱪᱟᱨ, ᱚᱱᱟ ᱫᱚ ᱵᱟᱝ ᱠᱚᱢᱚᱜ ᱠᱟᱱᱟ᱾ ᱚᱱᱟ ᱠᱷᱟᱹᱛᱤᱨ ᱜᱮ ᱨᱟᱡᱤᱵᱽ ᱜᱟᱱᱫᱷᱤᱭᱟᱜ ᱥᱚᱢᱚᱭ ᱨᱮ The Scheduled Caste and Scheduled Tribes Prevention of Atrocity Act 1989, ᱡᱟᱦᱟᱸ ᱫᱚ ᱟᱹᱫᱤᱵᱟᱹᱥᱤ ᱦᱟᱹᱨᱤᱡᱚᱱ ᱩᱛᱯᱤᱲᱚᱱ ᱞᱟᱹᱜᱤᱫ ᱟᱹᱰᱤ ᱜᱮ ᱠᱟᱲᱟ ᱠᱟᱹᱱᱩᱱ ᱠᱟᱱᱟ, ᱚᱱᱟ ᱠᱟᱹᱱᱩᱱ ᱵᱮᱱᱟᱣ ᱮᱱᱟ, ᱛᱟᱠᱤ ᱟᱹᱫᱤᱵᱟᱹᱥᱤ ᱟᱨ ᱦᱟᱹᱨᱤᱡᱚᱱ ᱠᱚ ᱪᱮᱛᱟᱱ ᱨᱮ ᱡᱟᱦᱟᱸ ᱚᱛᱛᱟᱪᱟᱨ ᱥᱮ ᱱᱟᱦᱟᱪᱟᱨ ᱦᱩᱭᱩᱜ ᱠᱟᱱᱟ, ᱚᱱᱟ ᱠᱚ ᱵᱚᱱᱫᱚ ᱞᱟᱹᱜᱤᱫ ᱱᱚᱣᱟ ᱫᱚ ᱮᱠᱴ ᱫᱚ ᱵᱮᱱᱟᱣ ᱟᱠᱟᱱᱟ᱾ ᱱᱤᱛᱚᱜ ᱵᱚᱱ ᱧᱮᱞ ᱠᱮᱜᱼᱟ ᱡᱮ ᱱᱚᱣᱟ ᱮᱴᱨᱚᱥᱤᱴᱤᱡᱽ ᱮᱠᱴ ᱵᱮᱱᱟᱣ ᱪᱮᱫᱟᱜ ᱞᱟᱹᱠᱛᱤᱭᱮᱱᱟ᱾ ST SC ᱠᱚ ᱪᱮᱛᱟᱱ ᱨᱮ ᱟᱹᱰᱤᱜᱟᱱ ᱱᱟᱦᱟᱪᱟᱨ ᱚᱛᱛᱟᱪᱟᱨ ᱦᱩᱭᱮᱱᱟ, ᱚᱱᱟ ᱠᱷᱟᱹᱛᱤᱨ ᱱᱚᱣᱟ ᱮᱠᱴ ᱫᱚ ᱵᱮᱱᱟᱣ ᱮᱱᱟ᱾ ᱱᱤᱛᱚᱜ ᱵᱚᱱ ᱧᱮᱞᱟ ᱡᱮ ᱱᱚᱣᱟ ᱮᱠᱴ ᱵᱮᱱᱟᱣ ᱨᱮᱭᱟᱜ ᱩᱫᱽᱫᱮᱥᱥᱚ ᱫᱚ ᱪᱮᱫ ᱛᱟᱦᱮᱸ ᱠᱟᱱᱟ ᱟᱨ ᱪᱮᱫ ᱪᱮᱫ ᱠᱚ ᱢᱮᱱᱟᱜᱼᱟ ᱱᱚᱣᱟ ᱮᱠᱴ ᱨᱮ᱾ ᱱᱚᱣᱟ ᱫᱚ ᱮᱠᱴ ᱨᱮᱭᱟᱜ ᱩᱫᱽᱫᱮᱥᱥᱤᱠᱟ ᱠᱟᱱᱟ, ᱡᱟᱦᱟᱸ ᱵᱚᱱ ᱢᱮᱱ ᱫᱟᱲᱮᱭᱟᱜᱼᱟ ᱡᱮ Preamble. An act to prevent the commission of offences of atrocities against the member of Scheduled Caste and Scheduled Tribes, to provide for a special court for the trial of such offences and for the relief and rehabilitation of the victims of such offences and for matters connected therewith or incidental thereto. ᱢᱟᱱᱮ ᱪᱮᱫ ᱠᱟᱱᱟ? ᱢᱟᱱᱮ, an act to prevent the commission of offences, ᱢᱤᱫᱴᱤᱡ ᱠᱟᱹᱱᱩᱱ, ᱯᱨᱤᱵᱷᱮᱱᱴ ᱢᱟᱱᱮ ᱦᱟᱹᱯᱤᱫ ᱞᱟᱹᱜᱤᱫ ᱥᱮ ᱠᱚᱢ ᱞᱟᱹᱜᱤᱫ, ᱫᱟ ᱠᱚᱢᱤᱥᱚᱱ ᱢᱟᱱᱮ ᱠᱟᱹᱢᱤ, ᱚᱯᱷ ᱚᱯᱷᱮᱱᱥᱮᱥ ᱢᱟᱱᱮ ᱦᱟᱹᱯᱤᱫ ᱞᱟᱹᱜᱤᱫ, ᱚᱯᱷᱮᱱᱥᱮᱥ ᱢᱟᱱᱮ ᱠᱨᱟᱭᱤᱢ᱾ ᱪᱮᱫ crime? Of atrocities against the member of Scheduled Caste and Scheduled Tribes. ᱡᱟᱦᱟᱸ ᱜᱮ ᱠᱟᱹᱭ ᱥᱮ ᱡᱟᱦᱟᱸ ᱜᱮ ᱚᱯᱨᱟᱫᱷ ᱥᱤᱰᱩᱞ ᱠᱟᱥᱴ ᱟᱨ ᱥᱤᱰᱩᱞ ᱴᱨᱟᱭᱤᱵᱥ ᱠᱚ ᱥᱚᱦᱮᱫ ᱠᱚ ᱮᱜᱮᱱᱥᱴ ᱛᱮ ᱦᱩᱭᱩᱜᱚᱜᱼᱟ ᱥᱮ ᱥᱚᱦᱮᱫ ᱠᱚ ᱪᱮᱛᱟᱱ ᱨᱮ ᱦᱩᱭᱩᱜᱚᱜᱼᱟ, ᱚᱱᱟ ᱯᱨᱤᱵᱷᱮᱱᱴ ᱞᱟᱹᱜᱤᱫ ᱱᱚᱣᱟ ᱫᱚ ᱠᱟᱹᱱᱩᱱ ᱠᱟᱱᱟ᱾ ᱟᱨ ᱪᱮᱫ ᱮ ᱢᱮᱱᱮᱜᱼᱟ? To provide for a special court for the trial of such offences. ᱟᱨ ᱱᱚᱣᱟ ᱮᱠᱴ ᱨᱮ ᱱᱚᱣᱟ ᱦᱚᱸ ᱯᱨᱟᱣᱫᱷᱟᱱ ᱢᱮᱱᱟᱜᱼᱟ, ᱱᱚᱝᱠᱟᱱᱟᱜ ᱡᱩᱫᱤ ᱡᱟᱦᱟᱱᱟᱜ ᱠᱟᱹᱭ ᱦᱩᱭᱩᱜ ᱠᱟᱱᱟ ᱟᱨ ᱚᱱᱟ ᱡᱩᱫᱤ ᱠᱮᱥ ᱦᱩᱭᱮᱱᱟ, ᱚᱱᱟ ᱠᱮᱥ ᱠᱚ ᱪᱟᱸᱰᱮ ᱢᱟᱰᱮ ᱴᱨᱟᱭᱟᱞ ᱞᱟᱹᱜᱤᱫ ᱥᱮ ᱵᱤᱪᱟᱹᱨ ᱞᱟᱹᱜᱤᱫ ᱥᱯᱮᱥᱟᱞ ᱠᱳᱨᱴ ᱨᱮᱭᱟᱜ ᱯᱨᱟᱣᱫᱷᱟᱱ ᱢᱮᱱᱟᱜᱼᱟ᱾ ᱟᱨ ᱱᱚᱣᱟ ᱦᱚᱸ ᱢᱮᱱᱟᱜᱼᱟ, for the relief and rehabilitation of the victims of such offences and for matters connected therewith or incidental thereto. ᱡᱟᱦᱟᱸᱭ ᱜᱮ ST SC ᱨᱤᱱ ᱥᱚᱦᱮᱫ ᱠᱚ ᱪᱮᱛᱟᱱ ᱨᱮ ᱱᱚᱝᱠᱟ ᱡᱩᱫᱤ ᱠᱟᱹᱭ ᱦᱩᱭ ᱟᱠᱟᱱᱟ, ᱩᱱᱠᱩ ᱠᱚᱣᱟᱜ ᱨᱤᱞᱤᱯᱷ ᱟᱨ ᱨᱤᱦᱮᱵᱤᱞᱤᱴᱮᱥᱚᱱ, ᱢᱟᱱᱮ ᱫᱚᱦᱲᱟ ᱛᱮ ᱵᱟᱧᱪᱟᱣ ᱟᱨ ᱩᱱᱠᱩ ᱪᱮᱠᱟᱛᱮ ᱨᱤᱞᱤᱯᱷ ᱠᱚ ᱧᱟᱢᱟ, ᱨᱤᱞᱤᱯᱷ ᱢᱟᱱᱮ ᱨᱤᱦᱟᱹᱭ ᱠᱚ ᱧᱟᱢᱟ, ᱚᱱᱟ ᱞᱟᱹᱜᱤᱫ ᱯᱨᱟᱣᱫᱷᱟᱱ ᱢᱮᱱᱟᱜᱼᱟ᱾ ᱟᱨ ᱱᱚᱣᱟ ᱥᱚᱢᱵᱚᱱᱫᱷᱤᱛ ᱡᱟᱦᱟᱸ ᱛᱤᱱᱟᱹᱜ ᱜᱮ ᱡᱚᱨᱩᱨᱤ ᱦᱩᱭ ᱫᱟᱲᱮᱭᱟᱜᱼᱟ, ᱤᱱᱥᱤᱰᱮᱱᱴᱟᱞ ᱥᱮ ᱢᱮᱴᱟᱨᱥ, ᱚᱱᱟ ᱠᱚᱦᱚᱸ ᱱᱚᱣᱟ ᱮᱠᱴ ᱨᱮ ᱢᱮᱱᱟᱜᱼᱟ᱾ ᱱᱚᱣᱟ ᱮᱠᱴ ᱨᱮ, ᱱᱚᱣᱟ ᱩᱫᱽᱫᱮᱥᱤᱠᱟ ᱥᱮ ᱮᱴᱨᱚᱥᱤᱴᱤ ᱮᱠᱴ ᱨᱮᱭᱟᱜ ᱯᱨᱤᱭᱮᱢᱵᱚᱞ ᱡᱩᱫᱤ ᱵᱚᱱ ᱧᱮᱞᱟ, ᱱᱚᱣᱟ ᱨᱮ ᱥᱯᱮᱥᱟᱞ ᱯᱷᱤᱪᱟᱨ ᱥᱮ ᱥᱮᱞᱤᱭᱮᱱᱴ ᱯᱷᱤᱪᱟᱨ ᱡᱟᱦᱟᱸ ᱠᱚ ᱢᱮᱱᱟ, ᱚᱱᱟ ᱫᱚ ᱟᱵᱚ ᱯᱮ ᱵᱷᱟᱜᱽ ᱨᱮᱵᱚᱱ ᱵᱷᱟᱜᱽ ᱫᱟᱲᱮᱭᱟᱜᱼᱟ᱾ ᱯᱮᱦᱞᱟ, ᱯᱨᱚᱵᱷᱤᱡᱚᱱᱥ ᱚᱯᱷ ᱠᱨᱤᱢᱤᱱᱟᱞ ᱞᱚ᱾ ᱱᱚᱣᱟ ᱨᱮᱭᱟᱜ ᱢᱮᱱᱮᱛ ᱫᱚ ᱪᱮᱫ ᱠᱟᱱᱟ? ᱱᱚᱣᱟ ᱨᱮᱭᱟᱜ ᱢᱮᱱᱮᱛ ᱫᱚ ᱱᱚᱣᱟ ᱠᱟᱱᱟ ᱡᱮ ST SC ᱥᱚᱦᱮᱫ ᱠᱚ ᱪᱮᱛᱟᱱ ᱨᱮ ᱡᱟᱦᱟᱸ ᱜᱮ ᱠᱟᱹᱭ ᱦᱩᱭᱩᱜ ᱠᱟᱱᱟ ᱥᱮ ᱡᱟᱦᱟᱸ ᱜᱮ ᱚᱛᱛᱟᱪᱟᱨ ᱦᱩᱭᱩᱜ ᱠᱟᱱᱟ, ᱚᱱᱟ ᱵᱟᱵᱚᱛ ᱟᱨᱦᱚᱸ ᱟᱹᱰᱤᱜᱟᱱ ᱠᱟᱹᱱᱩᱱ ᱢᱮᱱᱟᱜᱼᱟ, ᱪᱮᱫ ᱞᱮᱠᱟ Prevention of Civil Rights Act 1955, Indian Penal Code ᱥᱮ IPC᱾ ᱢᱮᱱᱠᱷᱟᱱ ᱱᱚᱣᱟ ᱠᱚ ᱛᱟᱦᱮᱸ ᱠᱟᱛᱮ ᱨᱮᱦᱚᱸ ST SC ᱥᱚᱦᱮᱫ ᱠᱚ ᱪᱮᱛᱟᱱ ᱨᱮ ᱚᱛᱛᱟᱪᱟᱨ ᱵᱟᱭ ᱠᱚᱢᱚᱜ ᱠᱟᱱᱟ ᱥᱮ ᱵᱟᱭ ᱦᱟᱹᱯᱤᱫᱚᱜ ᱠᱟᱱᱟ᱾ ᱚᱱᱟ ᱢᱮᱱᱛᱮ ᱱᱚᱣᱟ ᱮᱠᱴ ᱮᱥᱯᱮᱥᱟᱞᱤ ᱮᱴᱨᱚᱥᱤᱴᱤ ᱡᱟᱦᱟᱸ ᱦᱩᱭᱩᱜ ᱠᱟᱱᱟ ᱟᱹᱫᱤᱵᱟᱹᱥᱤ ᱠᱚ ᱥᱮ ᱦᱚᱨᱤᱡᱚᱱ ᱠᱚ ᱪᱮᱛᱟᱱ ᱨᱮ, ᱱᱚᱣᱟ ᱵᱟᱵᱚᱛ ᱱᱚᱣᱟ ᱮᱠᱴ ᱠᱚ Prevention of Civil Liberties Act 1955 ᱥᱮ ᱤᱱᱰᱤᱭᱟᱱ ᱯᱮᱱᱟᱞ ᱠᱳᱰ, ᱟᱨᱚ ᱡᱟᱹᱥᱛᱤ ᱯᱟᱣᱟᱨ ᱠᱚ ᱧᱟᱢᱟ ᱥᱮ ᱡᱟᱹᱥᱛᱤ ᱯᱟᱣᱟᱨ ᱠᱚ ᱮᱢ ᱟᱠᱟᱫ ᱱᱚᱣᱟ ᱮᱠᱴ ᱠᱮ ᱫᱣᱟᱨᱟ᱾ ᱥᱮᱠᱮᱱᱰ ᱡᱩᱫᱤ ᱵᱚᱱ ᱧᱮᱞᱟ, provisions of relief and compensation, ᱱᱚᱣᱟ ᱮᱠᱴ ᱨᱮ ᱱᱚᱣᱟ ᱦᱚᱸ ᱯᱨᱚᱵᱷᱤᱡᱚᱱ ᱢᱮᱱᱟᱜᱼᱟ ᱥᱮ ᱡᱟᱦᱟᱸᱭ ST SC ᱥᱚᱦᱮᱫ ᱠᱚ ᱪᱮᱛᱟᱱ ᱨᱮ ᱡᱩᱫᱤ ᱚᱛᱛᱟᱪᱟᱨ ᱦᱩᱭ ᱟᱠᱟᱱᱟ, ᱩᱱᱠᱩᱣᱟᱜ ᱨᱟᱦᱟᱛ ᱥᱮ ᱵᱟᱪᱟᱣ ᱞᱟᱹᱜᱤᱫ ᱟᱨ ᱠᱚᱢᱯᱮᱱᱥᱮᱥᱚᱱ ᱠᱚ ᱧᱟᱢ ᱢᱟ, ᱱᱚᱣᱟ ᱞᱟᱹᱜᱤᱫ ᱦᱚᱸ ᱯᱨᱟᱣᱫᱷᱟᱱ ᱢᱮᱱᱟᱜᱼᱟ᱾ ᱡᱮᱞᱮᱠᱟ ᱢᱤᱫᱴᱤᱡ ST SC ᱨᱤᱱᱤᱡ ᱥᱚᱦᱮᱫ ᱡᱟᱦᱟᱸ ᱪᱮᱛᱟᱱ ᱨᱮ ᱚᱛᱛᱟᱪᱟᱨ ᱦᱩᱭ ᱟᱠᱟᱱᱟ, ᱩᱱᱤ ᱠᱳᱨᱴ ᱪᱟᱞᱟᱜ ᱦᱩᱭᱩᱜᱼᱟ ᱥᱮ ᱩᱱᱤ ᱩᱠᱤᱞ ᱧᱟᱢ ᱦᱩᱭᱩᱜᱼᱟ᱾ ᱱᱚᱣᱟ ᱠᱚ ᱞᱟᱹᱜᱤᱫ ᱦᱚᱸ ᱱᱚᱣᱟ ᱮᱠᱴ ᱨᱮ ᱯᱨᱟᱣᱫᱷᱟᱱ ᱢᱮᱱᱟᱜᱼᱟ ᱡᱮ ᱩᱱᱤ ᱦᱤᱡᱩᱜ ᱥᱮᱱᱚᱜ ᱞᱟᱹᱜᱤᱫ ᱠᱷᱚᱨᱪᱟᱭ ᱧᱟᱢᱟ᱾ ᱟᱨ ᱱᱚᱣᱟ ᱦᱚᱸ ᱢᱮᱱᱟᱜᱼᱟ ᱡᱮ ᱩᱱᱤ ᱞᱟᱹᱜᱤᱫ ᱥᱚᱨᱠᱟᱨᱤ ᱯᱟᱦᱴᱟ ᱠᱷᱚᱱᱟᱜ ᱢᱤᱫᱴᱤᱡ ᱩᱠᱤᱞ ᱠᱚ ᱮᱢᱟᱭᱟ, ᱛᱟᱠᱤ ᱩᱱᱤ ᱱᱮᱭᱟᱭᱮ ᱧᱟᱢ ᱢᱟ᱾ Third, Special Authority for Implementation and Monitoring. ᱱᱚᱣᱟ ᱮᱠᱴ ᱨᱮ ᱱᱚᱣᱟ ᱦᱚᱸ ᱥᱯᱮᱥᱟᱞ ᱯᱨᱚᱵᱷᱤᱡᱚᱱ ᱢᱮᱱᱟᱜᱼᱟ ᱡᱮ ᱪᱮᱫ ᱞᱮᱠᱟᱛᱮ ᱡᱟᱦᱟᱸᱭ ᱜᱮ ᱵᱷᱤᱠᱴᱤᱢ ᱠᱟᱱᱟᱭ ᱥᱮ ᱡᱟᱦᱟᱸᱭ ᱥᱚᱦᱮᱫ ᱪᱮᱛᱟᱱ ᱨᱮ ᱚᱛᱛᱟᱪᱟᱨ ᱦᱩᱭ ᱟᱠᱟᱱᱟ, ᱩᱱᱤ ᱡᱚᱞᱫᱤ ᱥᱮ ᱡᱚᱞᱫᱤ ᱥᱮ ᱪᱟᱸᱰᱮ ᱪᱟᱸᱰᱮ ᱪᱮᱠᱟ ᱱᱮᱭᱟᱭᱮ ᱧᱟᱢᱟ, ᱚᱱᱟ ᱞᱟᱹᱜᱤᱫ ᱥᱯᱮᱥᱟᱞ ᱚᱛᱷᱚᱨᱤᱴᱤᱡᱽ ᱨᱮᱭᱟᱜ ᱯᱨᱟᱣᱫᱷᱟᱱ ᱦᱚᱸ ᱱᱚᱣᱟ ᱮᱠᱴ ᱨᱮ ᱢᱮᱱᱟᱜᱼᱟ᱾ ᱡᱮᱞᱮᱠᱟ ᱥᱯᱮᱥᱟᱞ ᱠᱳᱨᱴ, ᱡᱩᱫᱤ ᱱᱚᱝᱠᱟ ᱠᱨᱟᱭᱤᱢ ᱡᱩᱫᱤ ᱦᱩᱭ ᱟᱠᱟᱱᱟ, ᱥᱚᱨᱠᱟᱨᱟᱜ ᱱᱚᱣᱟ ᱚᱫᱷᱤᱠᱟᱨ ᱢᱮᱱᱟᱜᱼᱟ ᱡᱮ ᱥᱯᱮᱥᱟᱞ ᱠᱳᱨᱴ ᱥᱤᱨᱯᱷ ᱮᱴᱨᱚᱥᱤᱴᱤᱡᱽ ᱮᱠᱴ ᱴᱨᱟᱭᱮᱞ ᱞᱟᱹᱜᱤᱫ ᱥᱮ ᱵᱤᱪᱟᱹᱨ ᱞᱟᱹᱜᱤᱫ ᱵᱮᱱᱟᱜᱼᱟ᱾ ᱥᱟᱶᱛᱮ ᱤᱢᱯᱞᱤᱢᱮᱱᱴᱮᱥᱚᱱ ᱮᱱᱰ ᱢᱚᱱᱤᱴᱚᱨᱤᱝ, ᱢᱟᱱᱮ ᱚᱱᱟ ᱠᱚ ᱢᱚᱱᱤᱴᱚᱨ ᱞᱟᱹᱜᱤᱫ ᱥᱮ ᱚᱱᱟ ᱞᱟᱹᱜᱩ ᱦᱚᱪᱚ ᱞᱟᱹᱜᱤᱫ ᱦᱚᱸ ᱯᱨᱟᱣᱫᱷᱟᱱ ᱢᱮᱱᱟᱜᱼᱟ᱾ ᱡᱮᱢᱚᱱ ᱥᱴᱮᱴ ᱜᱚᱨᱢᱮᱱᱴ ᱡᱟᱦᱟᱸᱭ ᱚᱯᱷᱤᱥᱟᱨ ᱜᱮ, ᱡᱟᱦᱟᱸᱭ ᱯᱩᱞᱤᱥ ᱚᱯᱷᱤᱥᱟᱨ ᱵᱟᱝ ᱠᱟᱱᱟᱭ, ᱱᱚᱣᱟ ᱮᱴᱨᱚᱥᱤᱴᱤᱡᱽ ᱮᱠᱴ ᱧᱮᱞ ᱞᱟᱹᱜᱤᱫ ᱥᱮ ᱱᱚᱣᱟ ᱮᱴᱨᱚᱥᱤᱴᱤᱡᱽ ᱵᱮᱥ ᱴᱷᱤᱠ ᱯᱟᱞᱚᱱᱚᱜ ᱠᱟᱱᱟ ᱪᱮ ᱵᱟᱭ ᱯᱟᱞᱚᱱᱚᱜ ᱠᱟᱱᱟ, ᱚᱱᱟ ᱠᱚ ᱧᱮᱞ ᱞᱟᱹᱜᱤᱫ ᱡᱟᱦᱟᱸᱭ ᱚᱯᱷᱤᱥᱟᱨ ᱜᱮ ᱯᱩᱞᱤᱥ ᱚᱯᱷᱤᱥᱟᱨᱟᱜ ᱯᱟᱣᱟᱨ ᱥᱚᱨᱠᱟᱨᱮ ᱮᱢ ᱫᱟᱲᱮᱭᱟᱭᱟ᱾ ᱟᱨ ᱡᱩᱫᱤ ᱵᱚᱱ ᱧᱮᱞᱟ ᱱᱚᱣᱟ ᱯᱩᱨᱟᱹ ᱮᱴᱨᱚᱥᱤᱴᱤᱡᱽ ᱮᱠᱴ ᱨᱮ, ᱚᱸᱰᱮ ᱢᱮᱱᱟᱜᱼᱟ ᱪᱮᱯᱴᱟᱨ 5 ᱟᱨ 23ᱴᱤ ᱥᱮᱠᱥᱚᱱ ᱢᱮᱱᱟᱜᱼᱟ᱾ ᱟᱜᱽᱞᱟ ᱮᱯᱤᱥᱳᱰ ᱨᱮ ᱟᱹᱰᱤ ᱵᱤᱥᱛᱟᱨ ᱛᱤᱧ ᱞᱟᱹᱭᱟ, ᱚᱠᱟ ᱪᱮᱯᱴᱟᱨ ᱪᱮᱫ ᱢᱮᱱᱟᱜᱼᱟ ᱟᱨ ᱚᱠᱟ ᱥᱮᱠᱥᱚᱱ ᱨᱮ ᱪᱮᱫ ᱢᱮᱱᱟᱜᱼᱟ᱾ ᱢᱟ ᱛᱚᱵᱮ, ᱛᱮᱦᱮᱧ ᱠᱟᱨ ᱢᱚᱛᱚ ᱫᱚ ᱤᱱᱠᱟᱹ ᱜᱮ, ᱟᱨ ᱫᱚᱦᱲᱟ ᱛᱮ ᱥᱟᱱᱟᱢ ᱠᱚᱜᱮ ᱡᱚᱦᱟᱨ᱾